ᱛᱚ ᱧᱮᱞ ᱠᱮᱫᱟᱞᱤᱧ ᱦᱩᱲᱩ ᱠᱚᱫᱚ ᱵᱚᱞᱮ ᱡᱮ ᱨᱚᱦᱚᱭ ᱠᱟᱱ ᱛᱟᱦᱮᱱᱟ, ᱚᱱᱟ ᱫᱚ ᱠᱩᱪ ᱵᱚᱞᱮ ᱴᱷᱤᱠ ᱜᱮ ᱵᱚᱞᱮ ᱢᱮᱱᱟᱜᱼᱟ ᱜᱮᱞᱮ ᱫᱚ᱾ ᱟᱨ ᱦᱟᱱᱛᱮ ᱯᱮ ᱧᱮᱞ ᱠᱮᱫ ᱚᱱᱟ ᱯᱟᱹᱲᱛᱤ ᱜᱮ ᱠᱷᱮᱛ ᱢᱟ, ᱚᱱᱟ ᱚᱱᱛᱮ ᱨᱚᱦᱚᱭ ᱵᱟᱝ ᱦᱩᱭ ᱞᱮᱱᱟ, ᱛᱚ ᱯᱟᱭᱛᱟᱣ ᱜᱮ ᱧᱮᱞᱚᱜ ᱠᱟᱱᱟ᱾ ᱚᱱᱛᱮ ᱦᱚᱸ ᱨᱚᱦᱚᱭ ᱦᱩᱭ ᱞᱮᱱ ᱠᱷᱟᱱ ᱢᱚᱡᱽ ᱜᱮ ᱦᱩᱭ ᱠᱚᱜᱼᱟ᱾ ᱟᱨ ᱱᱮᱥᱟᱜ ᱯᱚᱡᱤᱥᱚᱱ ᱫᱚ ᱳᱭ ᱠᱟᱹᱢᱤ ᱵᱷᱚᱨᱥᱟ ᱜᱮ ᱡᱚᱢ ᱦᱩᱭᱩᱜᱼᱟ, ᱵᱟᱝᱠᱷᱟᱡ᱾ ᱥᱟᱱᱟᱢ ᱠᱚ ᱡᱚᱦᱟᱨ, ᱟᱨ ᱢᱤᱫᱴᱮᱱ ᱱᱟᱣᱟ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱱᱚᱛᱮ ᱠᱷᱮᱛ ᱥᱮᱫ ᱦᱮᱡ ᱦᱩᱭ ᱠᱟᱱᱟ, ᱟᱨ ᱦᱳᱲᱳ ᱧᱮᱞ ᱞᱟᱹᱜᱤᱫ ᱵᱚᱞᱮ ᱦᱮᱡ ᱦᱩᱭ ᱠᱟᱱᱟ, ᱜᱮᱞᱮᱜ ᱠᱟᱱᱟ ᱥᱮ ᱵᱟᱝ ᱜᱮᱞᱮᱜ ᱠᱟᱱᱟ ᱚᱱᱟᱜᱮ ᱧᱮᱞ ᱞᱮᱫ ᱜᱮᱭᱟ᱾ ᱞᱟᱦᱟ ᱢᱤᱫ ᱫᱚᱢᱤᱧ ᱦᱮᱡ ᱞᱮᱱᱟ ᱦᱳᱲᱳ ᱨᱚᱦᱚᱭ ᱚᱠᱛᱮ ᱨᱮ, ᱤᱱᱨᱮ ᱵᱟᱱᱟ ᱦᱚᱲ ᱞᱤᱧ ᱦᱮᱡ ᱠᱟᱱᱟ, ᱟᱫᱚᱧ ᱛᱟᱺᱜᱤ ᱠᱟᱫᱮᱭᱟ, ᱢᱤᱫᱴᱮᱡ ᱦᱤᱡᱩᱜ ᱠᱟᱱᱟᱭ, ᱢᱮᱰᱟᱢ ᱡᱮ ᱦᱤᱡᱩᱜ ᱠᱟᱱᱟ, ᱩᱱᱤ ᱛᱟᱺᱜᱤ ᱦᱩᱭ ᱠᱟᱱᱟ᱾ ᱩᱥᱠᱮ ᱵᱟᱫ ᱪᱟᱞᱟᱜ ᱞᱟᱹᱜᱤᱫ ᱞᱤᱧ, ᱟᱫᱚ ᱦᱤᱡᱩᱜ ᱠᱟᱱᱟ, ᱚᱱᱟᱛᱤᱧ ᱛᱟᱺᱜᱤ ᱠᱟᱫᱮᱭᱟ ᱱᱚᱰᱮ, ᱴᱷᱤᱠ ᱜᱮᱭᱟ᱾ ᱛᱚ ᱧᱮᱞ ᱤᱫᱤ ᱯᱮ, ᱦᱳᱲᱳ ᱞᱤᱧ ᱫᱮᱠᱷᱟᱣ ᱯᱮᱭᱟ ᱪᱮᱫ ᱞᱮᱠᱟ ᱦᱩᱭ ᱠᱟᱱᱟ ᱱᱮᱥᱟᱜ᱾ ᱱᱚᱣᱟ ᱠᱟᱹᱞᱤ ᱯᱟᱨᱚᱢ ᱵᱟᱲᱟᱭᱮᱱᱟ ᱥᱮ, ᱛᱚ ᱜᱮᱞᱮ ᱠᱟᱱᱟ ᱥᱮ ᱵᱟᱝ, ᱵᱟᱹᱧ ᱦᱮᱡ ᱵᱟᱲᱟᱣ ᱠᱟᱱᱟ᱾ ᱤᱧ ᱦᱚᱸ ᱡᱤᱧ ᱦᱮᱡ ᱞᱮᱱᱟ ᱤᱱ ᱨᱮᱜᱮ, ᱤᱥᱠᱮ ᱵᱟᱫ ᱫᱚ ᱵᱟᱹᱧ ᱦᱮᱡ ᱵᱟᱲᱟᱣ ᱠᱟᱱᱟ᱾ ᱛᱚ ᱚᱱᱟᱞᱤᱧ ᱧᱮᱞᱟ ᱛᱮᱦᱮᱧ, ᱩᱱᱤᱧ ᱛᱟᱺᱜᱤ ᱠᱟᱫᱮᱭᱟ᱾ ᱤᱥᱠᱮ ᱵᱟᱫ ᱩᱱᱤ ᱦᱮᱡ ᱠᱮ ᱵᱟᱫ ᱜᱮ ᱞᱤᱧ ᱪᱟᱞᱟᱜᱼᱟ, ᱴᱷᱤᱠ ᱜᱮᱭᱟ᱾ ᱛᱟᱵ ᱛᱟᱠ ᱞᱟᱭᱤᱱ ᱨᱮᱜᱮ ᱛᱟᱦᱮᱱ ᱯᱮ᱾ ᱟᱨ ᱛᱚ ᱩᱱᱤ ᱦᱚᱸ ᱨᱚᱲ ᱥᱟᱶᱛᱮ ᱦᱮᱡ ᱮᱱᱟ, ᱩᱱᱤᱜᱤᱧ ᱛᱟᱺᱜᱤ ᱠᱟᱫᱮ ᱛᱟᱦᱮᱱᱟ, ᱛᱚ ᱵᱚᱞᱮ ᱞᱤᱧ ᱵᱟᱱᱟ ᱦᱚᱲ ᱞᱤᱧ ᱪᱟᱞᱟᱜ ᱞᱟᱹᱜᱤᱫ ᱚᱱᱛᱮ᱾ ᱛᱚ ᱨᱚᱲ ᱥᱟᱶᱛᱮ ᱩᱱᱤ ᱦᱮᱡ ᱮᱱᱟ ᱟᱨ ᱱᱤᱛᱚᱜ ᱞᱤᱧ ᱪᱟᱞᱟᱜᱼᱟ ᱟᱨ ᱯᱮ ᱧᱮᱞᱟ, ᱴᱷᱤᱠ ᱜᱮᱭᱟ᱾ ᱚᱠᱟᱛᱮ ᱟᱫᱚ ᱚᱱᱛᱮ ᱫᱚ, ᱱᱚᱰᱮ ᱦᱤᱡᱩᱜ ᱢᱮ᱾ ᱛᱚ ᱥᱮᱴᱮᱨ ᱮᱱᱟ, ᱞᱤᱧ ᱪᱟᱞᱟᱜᱼᱟ ᱚᱱᱛᱮ ᱜᱮ, ᱴᱷᱤᱠ ᱜᱮᱭᱟ᱾ ᱴᱷᱤᱠ ᱜᱮᱭᱟ, ᱛᱚᱵᱮ ᱱᱤᱛᱚᱜ ᱫᱚᱞᱤᱧ ᱢᱚᱦᱰᱟᱜ ᱞᱟᱹᱜᱤᱫ, ᱚᱱᱛᱮ ᱜᱮ ᱧᱮᱞ ᱟᱹᱜᱩᱭ ᱞᱟᱹᱜᱤᱫ ᱞᱤᱧ, ᱟᱨ ᱟᱯᱮ ᱦᱚᱸ ᱧᱮᱞ ᱯᱮ, ᱴᱷᱤᱠ ᱜᱮᱭᱟ᱾ ᱛᱚ ᱢᱚᱦᱰᱟ ᱦᱩᱭᱩᱜ ᱠᱟᱱᱟ, ᱵᱮᱨᱮᱫᱚᱜ ᱦᱩᱭᱩᱜ ᱠᱟᱱᱟ ᱱᱤᱛᱚᱜ ᱫᱚ᱾ ᱫᱩᱲᱩᱵ ᱠᱟᱱ ᱛᱟᱦᱮᱱᱤᱧ ᱱᱚᱰᱮ ᱠᱷᱟᱹᱛᱤᱨ ᱦᱮᱡ ᱮᱱᱟᱭ, ᱛᱚ ᱢᱚᱦᱰᱟᱜ ᱟᱹᱞᱤᱧ ᱱᱤᱛᱚᱜ ᱫᱚ᱾ ᱱᱟᱹᱠᱤᱡ ᱟᱹᱜᱩ ᱛᱚᱨᱟ ᱟᱠᱟᱫ, ᱱᱚᱛᱮ ᱨᱮ ᱱᱟᱥᱮᱱᱟᱜ ᱱᱟᱹᱠᱤᱡ ᱧᱚᱜᱚᱜ ᱠᱟᱱᱟᱭ ᱵᱚᱞᱮ᱾ ᱚᱲᱟᱜ ᱨᱮᱫᱚ ᱪᱮᱫ ᱪᱚ ᱪᱤᱠᱟᱹᱭᱮᱫ ᱠᱟᱱ ᱛᱟᱦᱮᱸᱱ᱾ ᱥᱤᱛᱩᱝ ᱠᱟᱱᱟ ᱥᱮ ᱡᱚᱞᱫᱤ ᱫᱚ? ᱟᱵᱮᱡ ᱟᱵᱮᱡ ᱚᱠᱚᱭ ᱠᱚ᱾ ᱱᱟᱹᱠᱤᱡ ᱦᱚᱫᱚᱜ ᱢᱮ, ᱪᱮᱫ ᱪᱚ ᱱᱩᱭ ᱦᱚᱸ᱾ ᱛᱚ ᱪᱚᱞᱚ, ᱱᱤᱛᱚᱜ ᱫᱚ ᱱᱟᱹᱠᱤᱡ ᱮᱱᱟᱭ, ᱢᱚᱦᱰᱟᱜ ᱠᱟᱱᱟᱞᱤᱧ ᱛᱚᱵᱮ, ᱴᱷᱤᱠ ᱜᱮᱭᱟ᱾ ᱥᱚᱨᱴᱠᱟᱴ ᱛᱮ ᱦᱚᱨ ᱫᱚ᱾ ᱛᱚ ᱢᱚᱦᱰᱟ ᱠᱟᱫᱟᱞᱤᱧ ᱱᱚᱝᱠᱟᱛᱮ, ᱯᱤᱸᱰᱷᱟᱹ ᱟᱲᱮ ᱟᱲᱮ ᱛᱮ ᱯᱤᱸᱰᱷᱟᱹ ᱢᱮᱱᱟᱜᱼᱟ, ᱜᱟᱡᱟᱲ ᱜᱟᱡᱟᱲ ᱱᱚᱝᱠᱟᱛᱮ, ᱥᱟᱞᱟ ᱢᱟᱛᱷᱟ ᱠᱷᱟᱨᱟᱯ᱾ ᱟᱨ ᱦᱚᱨ ᱫᱚ ᱠᱚᱨ ᱱᱚᱜᱼᱚ ᱱᱚᱝᱠᱟᱛᱮ᱾ ᱛᱚᱯᱮ ᱧᱮᱞ ᱫᱟᱲᱮᱭᱟᱜᱼᱟ, ᱱᱚᱝᱠᱟᱛᱮ ᱯᱤᱸᱰᱷᱟᱹ ᱮᱠᱫᱚᱢ ᱠᱷᱟᱨᱟᱯ ᱜᱮᱭᱟ, ᱧᱩᱨᱦᱟᱹᱜ ᱟᱭ ᱦᱟᱸᱜ ᱥᱮ ᱪᱤᱠᱟᱹᱜ ᱟᱭ᱾ ᱱᱩᱭ ᱛᱟᱭᱚᱢ ᱨᱮ ᱢᱮᱱᱟᱭᱟ, ᱞᱟᱦᱟᱣ ᱠᱟᱹᱱᱟᱹᱧ᱾ ᱦᱮᱣᱚᱜ ᱢᱮ ᱚᱸᱰᱮ ᱜᱮ, ᱯᱷᱮᱰᱚᱜ ᱠᱟᱱᱟ ᱚᱱᱠᱟᱛᱮ᱾ ᱧᱩᱨᱦᱩᱜ ᱞᱮᱠᱟᱱ ᱦᱚᱲ᱾ ᱛᱚ ᱵᱮᱥ ᱛᱮ ᱥᱟᱹᱲᱤ ᱵᱟᱡᱟᱜ ᱛᱟᱢᱟ ᱠᱷᱟᱱ ᱫᱚᱱ ᱧᱩᱨᱩᱜᱼᱟ ᱠᱷᱮᱛ ᱨᱮ᱾ ᱛᱚ ᱴᱷᱤᱠ ᱜᱮ ᱱᱚᱝᱠᱟ ᱛᱮᱞᱤᱧ ᱪᱟᱞᱟᱜ ᱠᱟᱱᱟ, ᱤᱧ ᱞᱟᱦᱟᱣ ᱠᱟᱱᱟ᱾ ᱱᱚᱣᱟ ᱯᱮ ᱧᱮᱞ ᱞᱮᱫ ᱜᱮᱭᱟ ᱞᱟᱦᱟ, ᱛᱷᱚᱲᱟ ᱜᱟᱱ ᱜᱮ ᱨᱚᱦᱚᱭ ᱦᱩᱭ ᱞᱮᱱᱟ ᱢᱟᱲᱟᱝ ᱠᱷᱚᱡ ᱠᱷᱮᱛ ᱨᱮ᱾ ᱛᱚ ᱯᱷᱟᱭᱱᱟᱞᱤ ᱱᱤᱛᱚᱜ ᱠᱷᱮᱛ ᱞᱤᱧ ᱛᱤᱭᱳᱜ ᱴᱷᱤᱠ ᱠᱮᱫᱟ, ᱟᱨ ᱱᱚᱜᱼᱚᱭ ᱯᱮ ᱧᱮᱞ ᱫᱟᱲᱮᱭᱟᱜᱼᱟ, ᱧᱮᱞ ᱫᱟᱲᱮᱭᱟᱜᱼᱟ ᱯᱮ ᱦᱳᱲᱳ ᱠᱚᱫᱚ ᱠᱩᱪ ᱵᱟᱝ ᱜᱮᱞᱮ ᱠᱟᱱᱟ, ᱜᱮᱞᱮ ᱫᱚ ᱮᱦᱚᱵ ᱵᱟᱲᱟᱣ ᱠᱟᱱᱟ ᱱᱚᱜᱼᱚᱭ᱾ ᱱᱚᱜᱼᱚᱭ ᱜᱮᱞᱮ ᱫᱚ ᱱᱚᱜᱼᱚᱭ ᱮᱦᱚᱵ ᱧᱚᱜ ᱠᱟᱱᱟ, ᱟᱨ ᱯᱟᱭᱛᱟᱣ ᱜᱮ ᱧᱮᱞᱚᱜ ᱠᱟᱱᱟ ᱱᱚᱛᱮ ᱫᱚ, ᱦᱳᱭ ᱵᱚᱞᱮ ᱦᱳᱲᱳ ᱢᱮᱱᱟᱜ ᱛᱮ᱾ ᱟᱨ ᱤᱧ ᱨᱮ ᱦᱟᱱᱟᱴᱟᱜ ᱵᱷᱤᱰᱤᱭᱳ ᱨᱮᱯᱮ ᱧᱮᱞ ᱞᱮᱫ ᱜᱮᱭᱟ, ᱱᱚᱛᱮ ᱜᱷᱟᱥ ᱤᱧ ᱩᱫᱩᱜ ᱯᱮ ᱠᱟᱱ ᱛᱟᱦᱮᱸᱫ, ᱚᱠᱟ ᱞᱮᱠᱟ ᱱᱚᱣᱟ ᱜᱷᱟᱥ ᱟᱠᱟᱱᱟ, ᱵᱟᱯ ᱨᱮ ᱵᱟᱯ᱾ ᱱᱚᱛᱮ ᱦᱚᱸ ᱦᱳᱲᱳ ᱛᱟᱦᱮᱸ ᱞᱮᱱ ᱠᱷᱟᱡ ᱛᱤᱱᱟᱹᱜ ᱢᱚᱡᱽ ᱦᱩᱭ ᱠᱚᱜᱼᱟ, ᱟᱨ ᱧᱮᱞ ᱠᱚᱜᱼᱟ, ᱧᱮᱞ ᱨᱮᱦᱚᱸ ᱢᱚᱡᱽ ᱧᱮᱞ ᱠᱚᱜᱼᱟ᱾ ᱛᱚ ᱪᱤᱠᱟᱹᱭᱟᱢ, ᱵᱟᱝ ᱦᱩᱭ ᱞᱮᱱᱟ ᱥᱮ ᱨᱚᱦᱚᱭ, ᱛᱚ ᱜᱷᱟᱥ ᱫᱟᱨᱮᱭᱮᱱᱟ, ᱵᱟᱹᱲᱛᱤ ᱛᱟᱦᱮᱸᱭᱮᱱᱟ, ᱫᱟᱜ ᱟᱠᱟᱞ ᱛᱮ ᱨᱚᱦᱚᱭ ᱵᱟᱝ ᱦᱩᱭ ᱞᱮᱱᱟ ᱥᱮ᱾ ᱛᱚ ᱚᱠᱚᱭ ᱪᱮᱫ ᱮᱢ ᱢᱮᱛᱟᱣᱟᱭᱟ, ᱵᱷᱟᱜᱽᱣᱟᱱᱟᱜ ᱵᱷᱚᱨᱥᱟ ᱨᱮ ᱛᱟᱦᱮᱸ ᱞᱮᱱᱟ᱾ ᱛᱚ ᱪᱚᱞᱚ ᱴᱷᱤᱠ ᱜᱮᱭᱟ, ᱱᱚᱰᱮ ᱫᱚ ᱠᱩᱪ ᱵᱚᱞᱮ ᱨᱚᱦᱚᱭ ᱥᱮᱫ ᱫᱚ ᱵᱚᱞᱮ ᱡᱟ ᱠᱩᱪ ᱴᱷᱤᱠ ᱜᱮ ᱢᱮᱱᱟᱜᱼᱟ, ᱜᱮᱞᱮ ᱟᱹᱣᱨᱤ ᱜᱮᱞᱮᱜᱼᱟ, ᱠᱷᱟᱹᱞᱤ ᱛᱟᱭᱚᱢ ᱫᱟᱨᱟᱢ ᱨᱚᱦᱚᱭ ᱞᱮᱱᱟ ᱥᱮ, ᱛᱚ ᱛᱟᱭᱚᱢ ᱧᱚᱜ ᱜᱮ ᱜᱮᱞᱮ ᱮᱦᱚᱵᱚᱜ ᱠᱟᱱᱟ᱾ ᱮᱦᱚᱵ ᱴᱷᱤᱠ ᱠᱟᱱ ᱜᱮᱭᱟ ᱯᱷᱟᱭᱱᱟᱞᱤ, ᱟᱨ ᱠᱩᱪ ᱫᱚ ᱨᱩᱣᱟᱹᱲ ᱜᱮᱭᱟ, ᱢᱩᱨ ᱫᱚ ᱨᱩᱣᱟᱹᱲ ᱜᱮᱭᱟ, ᱡᱮ ᱜᱟᱹᱪᱷᱤ ᱨᱚᱦᱚᱭ ᱞᱮᱱᱟ ᱤᱱᱟᱹᱜ ᱫᱚ, ᱱᱤᱱᱟᱹᱜ ᱟᱱᱫᱟᱨ ᱨᱮᱜᱮ᱾ ᱮᱱᱠᱷᱟᱱ ᱫᱚ ᱛᱟᱜᱽᱲᱮ ᱜᱮ ᱵᱚᱞᱮ ᱦᱩᱭᱩᱜ ᱜᱮᱭᱟ ᱠᱩᱪ ᱦᱳᱲᱳ ᱫᱚ᱾ ᱛᱚ ᱫᱮᱞᱟ ᱟᱨ ᱱᱤᱛᱚᱜ ᱚᱠᱟ ᱥᱮᱫ? ᱟᱨ ᱱᱚᱣᱟ ᱫᱚ ᱢᱟᱨᱟᱱᱫᱟ ᱛᱟᱠᱚᱣᱟᱜ ᱠᱟᱱᱟ᱾ ᱱᱩᱠᱩᱣᱟᱜ ᱯᱮ ᱧᱮᱞ ᱫᱟᱲᱮᱭᱟᱜᱼᱟ, ᱜᱮᱞᱮᱭᱮᱱᱟ, ᱛᱤᱱᱟᱹᱜ ᱠᱷᱟᱛᱟᱨᱱᱟᱠ ᱜᱮ ᱧᱮᱞᱚᱜ ᱠᱟᱱ ᱛᱟᱠᱚᱣᱟ᱾ ᱟᱨ ᱱᱩᱠᱩ ᱫᱚ ᱨᱚᱦᱚᱭ ᱞᱮᱫᱟ ᱠᱚ ᱴᱷᱤᱠ ᱴᱟᱭᱤᱢ ᱨᱮᱜᱮ, ᱫᱟᱜ ᱛᱟᱦᱮᱸ ᱞᱮᱱᱛᱮ ᱴᱷᱤᱠ ᱠᱚ ᱨᱚᱦᱚᱭ ᱠᱮᱫᱟ᱾ ᱛᱚ ᱟᱨ ᱱᱚᱣᱟ ᱫᱚ ᱤᱧᱟᱹᱜ ᱦᱤᱥᱟᱹ ᱜᱮ ᱠᱷᱮᱛ ᱫᱚ ᱛᱟᱦᱮᱸ ᱞᱮᱱᱟ, ᱢᱮᱱᱠᱷᱟᱱ ᱱᱚᱣᱟ ᱦᱚᱸ ᱵᱟᱹᱧ ᱨᱚᱦᱚᱭ ᱫᱟᱲᱮᱭᱟᱫᱟ᱾ ᱟᱠᱟᱞ ᱥᱮ ᱫᱟᱜ ᱵᱟᱭ ᱫᱟᱜ ᱮᱫ ᱠᱟᱱ ᱛᱟᱦᱮᱸ ᱥᱮ, ᱢᱮᱱ ᱯᱨᱚᱵᱞᱮᱢ ᱫᱚ ᱚᱱᱟ ᱜᱮ ᱦᱩᱭᱱᱟ᱾ ᱟᱨ ᱤᱧ ᱦᱚᱸ ᱚᱱᱠᱟ ᱯᱷᱟᱭᱱᱟᱞᱤ ᱚᱲᱟᱜ ᱨᱮ ᱵᱟᱹᱧ ᱛᱟᱦᱮᱸ ᱞᱮᱱᱟ ᱚᱱᱟ ᱴᱟᱭᱤᱢ ᱨᱮ᱾ ᱛᱚ ᱤᱧ ᱦᱮᱡ ᱵᱟᱲᱟᱭ ᱛᱮᱢᱟ ᱦᱳᱲᱳ ᱨᱚᱦᱚᱭ ᱦᱚᱸ ᱪᱟᱵᱟᱭᱮᱱᱟ ᱟᱨ ᱱᱚᱣᱟ ᱠᱷᱮᱛ ᱦᱚᱸ ᱱᱚᱝᱠᱟ ᱯᱟᱹᱲᱛᱤ ᱜᱮ ᱛᱟᱦᱮᱸᱭᱮᱱᱟ᱾ ᱛᱚ ᱱᱤᱛ ᱫᱚ ᱤᱧᱟᱹᱜ ᱫᱚ ᱠᱟᱹᱢᱤ ᱵᱷᱚᱨᱥᱟ ᱨᱮᱜᱮ ᱡᱚᱢ ᱦᱩᱭᱩᱜ ᱠᱟᱱ ᱛᱤᱧᱟᱹ ᱦᱟᱸᱜ, ᱟᱨ ᱚᱱᱮ ᱚᱱᱟ ᱠᱚᱨᱮ ᱜᱮ ᱡᱮᱜᱮ ᱨᱩᱣᱟᱹᱲᱚᱜᱼᱟ ᱦᱟᱸᱜ, ᱢᱩᱨ ᱞᱮᱠᱟ ᱠᱷᱟᱹᱞᱤ, ᱵᱟᱥ ᱤᱱᱟᱹᱜ ᱜᱮ᱾ ᱛᱚ ᱴᱷᱤᱠ ᱜᱮᱭᱟ, ᱟᱨ ᱱᱤᱛᱚᱜ ᱫᱚ ᱢᱤᱫᱴᱮᱡ ᱟᱨ ᱢᱤᱫᱴᱮᱡ ᱞᱤᱧ ᱧᱮᱞ ᱛᱚᱨᱟᱭᱟ, ᱚᱱᱠᱟ ᱛᱮᱞᱤᱧ ᱨᱩᱣᱟᱹᱲᱚᱜᱼᱟ᱾ ᱤᱥᱠᱮ ᱵᱟᱫᱽ ᱚᱲᱟᱜ ᱞᱤᱧ ᱪᱟᱞᱟᱜᱼᱟ᱾ ᱵᱟᱹᱱᱩᱜᱼᱟ ᱵᱷᱚᱨᱥᱟ ᱟᱨᱥᱟ ᱫᱚ, ᱱᱚᱜᱼᱚᱭ ᱱᱤᱱᱟᱹᱜ ᱜᱮ ᱡᱟ ᱠᱩᱪ ᱢᱩᱨ ᱨᱮᱜᱮ ᱟᱹᱞᱤᱧ ᱦᱚᱸᱞᱤᱧ ᱥᱚᱱᱛᱚᱠ ᱠᱟᱜ ᱠᱟᱱᱟ᱾ ᱟᱨ ᱠᱟᱹᱢᱤ ᱵᱷᱚᱨᱥᱟ ᱜᱮ ᱱᱮᱥ ᱫᱚ ᱡᱚᱢ ᱦᱩᱭᱩᱜᱼᱟ, ᱯᱚᱡᱤᱥᱚᱱ ᱚᱱᱠᱟ ᱜᱮ ᱧᱮᱞᱚᱜ ᱠᱟᱱᱟ ᱥᱮ᱾ ᱛᱚ ᱪᱚᱞᱚ ᱴᱷᱤᱠ ᱜᱮᱭᱟ, ᱟᱯᱮ ᱠᱚ ᱱᱚᱣᱟ ᱜᱮ ᱟᱯᱮ ᱴᱷᱮᱱ ᱠᱷᱚᱱᱤᱧ ᱠᱷᱚᱡᱚᱜᱼᱟ, ᱟᱜᱟᱨ ᱵᱷᱤᱰᱤᱭᱳ ᱠᱚ ᱢᱚᱡᱽ ᱯᱮ ᱵᱩᱡᱷᱟᱹᱣ ᱠᱷᱟᱡ ᱞᱟᱭᱤᱠ ᱦᱚᱸ ᱞᱟᱭᱤᱠ ᱛᱟᱵᱚᱱ ᱯᱮ, ᱟᱨ ᱡᱟᱦᱟᱸᱭ ᱪᱮᱱᱮᱞ ᱱᱟᱭᱟ ᱜᱮᱯᱮ ᱧᱮᱞ ᱠᱷᱟᱡ ᱩᱱᱠᱩ ᱫᱚ᱾ ᱛᱚ ᱠᱷᱮᱛ ᱯᱮ ᱧᱮᱞ ᱠᱮᱫᱟ, ᱦᱳᱲᱳ ᱠᱚᱧ ᱫᱮᱠᱷᱟᱣᱟᱫ ᱯᱮᱭᱟ᱾ ᱛᱚ ᱧᱮᱞ ᱠᱮᱫᱟᱞᱤᱧ ᱦᱳᱲᱳ ᱠᱚᱫᱚ ᱵᱚᱞᱮ ᱡᱮ ᱨᱚᱦᱚᱭ ᱠᱟᱱ ᱛᱟᱦᱮᱱᱟ ᱚᱱᱟ ᱫᱚ ᱠᱩᱪ ᱵᱚᱞᱮ ᱴᱷᱤᱠ ᱜᱮ ᱵᱚᱞᱮ ᱢᱮᱱᱟᱜᱼᱟ ᱜᱮᱞᱮ ᱫᱚ᱾ ᱟᱨ ᱦᱟᱱᱛᱮ ᱯᱮ ᱧᱮᱞ ᱠᱮᱫᱟ ᱚᱱᱟ ᱯᱟᱹᱲᱛᱤ ᱜᱮ ᱠᱷᱮᱛ ᱢᱟ, ᱚᱱᱟ ᱚᱱᱛᱮ ᱨᱚᱦᱚᱭ ᱵᱟᱝ ᱦᱩᱭ ᱞᱮᱱᱟ, ᱛᱚ ᱯᱟᱭᱛᱟᱣ ᱜᱮ ᱧᱮᱞᱚᱜ ᱠᱟᱱᱟ᱾ ᱚᱱᱛᱮ ᱦᱚᱸ ᱨᱚᱦᱚᱭ ᱦᱩᱭ ᱞᱮᱱ ᱠᱷᱟᱡ ᱢᱚᱡᱽ ᱜᱮ ᱦᱩᱭ ᱠᱚᱜᱼᱟ᱾ ᱟᱨ ᱱᱮᱥᱟᱜ ᱯᱚᱡᱤᱥᱚᱱ ᱫᱚ ᱳᱭ ᱠᱟᱹᱢᱤ ᱵᱷᱚᱨᱥᱟ ᱜᱮ ᱡᱚᱢ ᱦᱩᱭᱩᱜᱼᱟ, ᱵᱟᱝᱠᱷᱟᱡ ᱫᱟᱱᱟ ᱠᱚᱫᱚ ᱪᱟᱣᱞᱮ ᱠᱚᱫᱚ ᱵᱟᱝ ᱦᱩᱭᱩᱜᱼᱟ ᱥᱮ᱾ ᱟᱯᱮ ᱴᱷᱮᱡ ᱠᱷᱚᱱ ᱱᱤᱭᱟᱹ ᱜᱤᱧ ᱢᱮᱱᱟ, ᱪᱮᱱᱮᱞ ᱥᱟᱯᱳᱨᱴ ᱛᱟᱹᱞᱤᱧ ᱯᱮ, ᱟᱨ ᱡᱟᱦᱟᱸᱭ ᱠᱚ ᱵᱚᱞᱮ ᱱᱟᱣᱟ ᱜᱮ ᱢᱮᱱᱟᱜ ᱯᱮ ᱠᱷᱟᱱ ᱱᱚᱣᱟ ᱪᱮᱱᱮᱞ ᱨᱮ, ᱪᱮᱱᱮᱞ ᱦᱚᱸ ᱥᱟᱵᱥᱠᱨᱟᱭᱤᱵ ᱠᱟᱛᱟᱵᱚᱱ ᱯᱮ, ᱟᱨ ᱵᱷᱤᱰᱤᱭᱳ ᱠᱚ ᱢᱚᱡᱽ ᱯᱮ ᱵᱩᱡᱷᱟᱹᱣ ᱠᱷᱟᱡ ᱞᱟᱭᱤᱠ ᱛᱟᱵᱚᱱ ᱯᱮ, ᱟᱨ ᱥᱮᱭᱟᱨ ᱦᱚᱸ ᱥᱮᱭᱟᱨ ᱯᱮ, ᱟᱨ ᱡᱟᱦᱟᱱᱟᱜ ᱞᱟᱹᱜᱤᱫ ᱫᱚ ᱚᱵᱚᱥᱥᱳ ᱚᱱᱟᱧ ᱞᱟᱹᱭ ᱠᱟᱜ ᱯᱮᱜᱮ, ᱠᱚᱢᱮᱱᱴ ᱛᱟᱵᱚᱱ ᱯᱮ, ᱟᱨ ᱵᱚᱞᱮ ᱱᱤᱝᱠᱟ ᱟᱯᱮ ᱠᱚ ᱥᱟᱯᱳᱨᱴ ᱤᱢᱟᱹᱧ ᱯᱮ, ᱛᱟᱠᱤ ᱵᱚᱞᱮ ᱤᱧ ᱦᱚᱸ ᱟᱯᱮ ᱠᱚ ᱟᱨ ᱟᱯᱮ ᱞᱟᱹᱜᱤᱫ ᱟᱨ ᱵᱷᱤᱰᱤᱭᱳ ᱚᱱᱠᱟ ᱤᱱᱴᱟᱨᱮᱥᱴᱤᱝ ᱵᱟᱞᱟ ᱤᱧ ᱫᱮᱠᱷᱟᱣ ᱫᱟᱲᱮᱭᱟᱯᱮ ᱡᱟᱦᱟᱱᱟᱜ ᱤᱧᱟᱹᱜ ᱵᱞᱚᱜᱤᱝ ᱨᱮ᱾ ᱛᱚ ᱪᱚᱞᱚ ᱴᱷᱤᱠ ᱜᱮᱭᱟ, ᱟᱨ ᱱᱤᱛᱚᱜ ᱫᱚ ᱮᱴᱟᱜᱟᱜ ᱞᱤᱧ ᱧᱮᱞᱟ, ᱮᱴᱟᱜᱟᱜ ᱠᱷᱮᱛ ᱥᱮᱫ ᱞᱤᱧ ᱪᱟᱞᱟᱜ ᱞᱟᱹᱜᱤᱫ, ᱴᱷᱤᱠ ᱜᱮᱭᱟ᱾ ᱛᱟᱵ ᱛᱟᱠ ᱞᱟᱭᱤᱱ ᱨᱮᱜᱮ ᱛᱟᱦᱮᱱ ᱯᱮ, ᱟᱨᱦᱚᱸ ᱚᱱᱛᱮ ᱞᱤᱧ ᱫᱮᱠᱷᱟᱣ ᱟᱯᱮᱭᱟ᱾